ᱥᱟᱱᱟᱢ ᱠᱚ ᱛᱤᱠᱤᱱ ᱥᱟᱹᱜᱩᱱ ᱡᱚᱦᱟᱨ᱾ ᱟᱯᱮ ᱯᱮ ᱧᱮᱞᱮᱫ ᱱᱚᱣᱟ ᱥᱟᱨᱱᱟ ᱟᱹᱥᱤ, ᱟᱨ ᱱᱚᱣᱟ ᱥᱟᱨᱱᱟ ᱟᱹᱥᱤ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ, ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱤᱧ ᱜᱮ ᱵᱤᱫᱩ᱾ ᱛᱚ ᱛᱮᱦᱮᱧ ᱤᱧ ᱢᱤᱱᱟᱹᱧᱟ ᱡᱷᱟᱲᱠᱷᱚᱸᱰ ᱯᱚᱱᱚᱛ ᱨᱮᱭᱟᱜ ᱥᱟᱹᱨᱟᱹᱭᱠᱮᱞᱟ ᱦᱚᱱᱚᱛ ᱨᱟᱭᱱᱚᱜᱚᱨ ᱵᱚᱱᱚᱛ ᱨᱮᱭᱟᱜ ᱤᱴᱟᱹᱯᱩᱠᱩᱨ ᱟᱹᱛᱩ ᱨᱮ᱾ ᱟᱨ ᱱᱚᱣᱟ ᱤᱴᱟᱹᱯᱩᱠᱩᱨ ᱟᱹᱛᱩ ᱨᱮᱜᱮ ᱥᱟᱶᱛᱮ ᱵᱟᱰᱟᱭ ᱦᱩᱭ ᱠᱟᱱᱟ ᱡᱮ ᱱᱚᱰᱮ ᱟᱵᱚᱨᱮᱱ ᱚᱠᱟ ᱞᱮᱠᱟ ᱵᱚᱸᱜᱟ ᱠᱚ ᱩᱯᱮᱞ ᱟᱠᱟᱱᱟ ᱥᱮᱠᱚ ᱧᱟᱢ ᱟᱠᱟᱱᱟ, ᱟᱨ ᱱᱚᱣᱟ ᱨᱮᱭᱟᱜ ᱱᱟᱜᱟᱢ ᱛᱚᱞᱟᱥ ᱜᱮᱵᱚ ᱦᱮᱡ ᱟᱠᱟᱱᱟ᱾ ᱫᱮᱞᱟ ᱵᱚᱱ ᱮᱱᱠᱷᱟᱱ ᱱᱚᱣᱟ ᱴᱷᱟᱶ ᱨᱮ ᱱᱚᱰᱮᱱᱟᱜ ᱱᱟᱜᱟᱢ ᱨᱮᱭᱟᱜ ᱥᱟᱹᱨᱤᱭᱟᱹᱛ ᱠᱟᱛᱷᱟ ᱪᱮᱫ ᱠᱚ ᱠᱟᱱᱟ, ᱚᱱᱟ ᱠᱚᱵᱚ ᱵᱟᱰᱟᱭᱟ᱾ ᱢᱟ ᱮᱱᱠᱷᱟᱱ ᱱᱚᱣᱟ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱹᱰᱤ ᱢᱚᱡᱽ, ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ᱾ ᱱᱚᱣᱟ ᱵᱚᱸᱜᱟ ᱵᱩᱨᱩ ᱥᱟᱛᱟᱢ ᱤᱫᱤ ᱠᱟᱛᱮᱫ ᱚᱠᱟ ᱞᱮᱠᱟ ᱱᱟᱜᱟᱢ ᱱᱚᱰᱮ ᱢᱮᱱᱟᱜᱼᱟ ᱱᱚᱣᱟ ᱴᱷᱟᱶ ᱨᱮ, ᱚᱱᱟ ᱥᱟᱱᱟᱢ ᱠᱚᱵᱚ ᱧᱮᱞ ᱤᱫᱤᱭᱟ᱾ ᱢᱟ ᱮᱱᱠᱷᱟᱱ ᱡᱚᱲᱟᱣ ᱛᱟᱦᱮᱱ ᱛᱟᱵᱚᱱ ᱯᱮ᱾ ᱡᱮ ᱢᱤᱫᱴᱤᱡ ᱦᱟᱦᱟᱲᱟ ᱞᱟᱥᱟᱬᱦᱮᱫ ᱴᱷᱟᱶ, ᱡᱟᱦᱟᱸ ᱫᱚ ᱱᱚᱣᱟ ᱡᱷᱟᱲᱠᱷᱚᱸᱰ ᱯᱚᱱᱚᱛ ᱥᱟᱹᱨᱟᱹᱭᱠᱮᱞᱟ ᱦᱚᱱᱚᱛ ᱨᱟᱭᱱᱚᱜᱚᱨ ᱵᱚᱱᱚᱛ ᱨᱮᱭᱟᱜ ᱤᱴᱟᱹᱯᱩᱠᱩᱨ ᱟᱹᱛᱩ ᱨᱮ, ᱡᱟᱦᱟᱸ ᱵᱟᱲᱟᱭ ᱟᱠᱟᱫ ᱵᱚ ᱥᱟᱱᱟᱢ ᱠᱚᱜᱮ, ᱦᱟᱯᱲᱟᱢ ᱠᱚᱴᱷᱮᱱ ᱞᱟᱹᱭ ᱪᱚᱞ ᱠᱟᱛᱷᱟ ᱛᱮᱵᱚ ᱟᱸᱡᱚᱢ ᱠᱟᱜ ᱠᱟᱹᱦᱱᱤ ᱵᱤᱱᱛᱤ ᱠᱩᱫᱩᱢ ᱞᱮᱠᱟᱛᱮ, ᱡᱮ ᱛᱤᱥ ᱡᱩᱜᱽ ᱨᱮᱪᱚ ᱥᱮᱫᱟᱭ ᱡᱩᱜᱽ ᱨᱮ, ᱥᱚᱛ ᱡᱩᱜᱽ ᱨᱮ ᱱᱚᱰᱮ ᱟᱵᱚᱨᱤᱱ ᱵᱚᱸᱜᱟ ᱵᱩᱨᱩ ᱠᱚ ᱩᱯᱮᱞ ᱞᱮᱱ ᱪᱮ ᱵᱟᱝ ᱠᱚ ᱯᱟᱥᱟᱱ ᱞᱮᱱ᱾ ᱟᱫᱚ ᱚᱱᱟ ᱵᱟᱵᱮᱫ ᱜᱮ ᱱᱚᱰᱮᱱ ᱠᱚ ᱜᱚᱢᱠᱮ ᱵᱚ ᱧᱟᱢᱮᱫ ᱠᱚᱣᱟ, ᱱᱩᱠᱩ ᱥᱟᱞᱟᱜ ᱢᱤᱫ ᱵᱟᱨ ᱠᱟᱛᱷᱟ ᱟᱨ ᱥᱟᱹᱨᱤᱭᱟᱹᱛ ᱠᱟᱛᱷᱟ ᱵᱚ ᱵᱟᱲᱟᱭᱟ᱾ ᱜᱚᱢᱠᱮ ᱡᱚᱦᱟᱨ᱾ ᱡᱚᱦᱟᱨ᱾ ᱡᱚᱦᱟᱨ, ᱡᱚᱦᱟᱨ᱾ ᱟᱹᱵᱤᱱᱟᱜ ᱱᱚᱣᱟ ᱥᱟᱨᱱᱟ ᱟᱹᱨᱥᱤ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱡᱚᱦᱟᱨ᱾ ᱟᱪᱪᱷᱟ ᱜᱚᱢᱠᱮ, ᱢᱟ ᱱᱚᱣᱟ ᱢᱟᱥᱮ ᱛᱮᱦᱮᱧ ᱱᱚᱣᱟ ᱡᱟᱦᱟᱸ ᱥᱮᱴᱮᱨ ᱮᱱᱟᱞᱤᱧ ᱟᱹᱰᱤ ᱦᱟᱦᱟᱲᱟ ᱡᱟᱭᱜᱟ, ᱡᱟᱦᱟᱸ ᱟᱸᱡᱚᱢ ᱟᱠᱟᱫ ᱞᱮ ᱥᱮᱫᱟᱭ ᱥᱚᱛ ᱡᱩᱜᱽ ᱨᱮ ᱟᱹᱜᱤᱞ ᱦᱟᱯᱲᱟᱢ ᱠᱚ ᱪᱮ ᱟᱞᱮᱨᱮᱱ ᱵᱟᱵᱟ ᱜᱚᱲᱚᱢ ᱦᱟᱲᱟᱢ ᱠᱚᱴᱷᱮᱱ, ᱡᱮ ᱱᱚᱣᱟ ᱟᱹᱰᱤ ᱥᱚᱛ ᱴᱷᱟᱶ ᱠᱟᱱᱟ, ᱛᱤᱥ ᱡᱩᱜᱽ ᱨᱮᱪᱚ ᱟᱵᱚᱨᱤᱱ ᱵᱚᱸᱜᱟ ᱵᱩᱨᱩ ᱠᱚ ᱥᱮ ᱵᱟᱝ ᱫᱮᱵᱽᱜᱩᱱ ᱠᱚ ᱱᱚᱣᱟ ᱴᱷᱟᱶ ᱨᱮᱠᱚ ᱩᱯᱮᱞ ᱞᱮᱱ ᱥᱮ ᱵᱟᱝ ᱠᱚ ᱯᱟᱥᱟᱱ ᱞᱮᱱ᱾ ᱟᱫᱚ ᱢᱟᱥᱮ ᱱᱚᱣᱟ ᱨᱮᱭᱟᱜ ᱥᱟᱹᱨᱤᱭᱟᱹᱛ ᱠᱟᱛᱷᱟ ᱪᱮᱫ ᱠᱚ ᱠᱟᱱᱟ, ᱫᱤᱥᱚᱢ ᱦᱚᱲ ᱵᱤᱱ ᱞᱟᱹᱭ ᱥᱟᱰᱮᱭᱟᱠᱚᱣᱟ᱾ ᱟᱪᱪᱷᱟ, ᱱᱚᱰᱮ ᱦᱩᱭ ᱟᱠᱟᱱᱟ ᱡᱟᱦᱟᱸ ᱤᱴᱟᱹᱯᱩᱠᱩᱨ ᱟᱹᱛᱩ ᱤᱭᱟᱹᱨᱮ, ᱜᱨᱟᱢ ᱢᱚᱡᱟ ᱵᱷᱤᱛᱨᱤ ᱨᱮᱜᱮ ᱱᱟᱦᱟᱜ ᱱᱚᱣᱟ ᱮᱨᱤᱭᱟ ᱫᱚ ᱢᱮᱱᱟᱜᱼᱟ᱾ ᱛᱟᱨᱯᱚᱨᱮ ᱱᱚᱰᱮ ᱫᱚ ᱱᱟᱦᱟᱜ ᱡᱚᱠᱷᱚᱱ ᱟᱵᱚ ᱤᱴᱟᱹᱯᱩᱠᱩᱨ ᱦᱚᱲ ᱠᱚ ᱦᱮᱡ ᱮᱱᱟ, ᱡᱟᱦᱟᱸ ᱥᱮᱫ ᱠᱷᱚᱱᱟᱜ ᱜᱮ ᱱᱟᱦᱟᱜ ᱠᱚ ᱦᱮᱡ ᱟᱠᱟᱱᱟ, ᱯᱨᱚᱛᱷᱚᱢ ᱱᱟᱦᱟᱜ ᱱᱚᱰᱮ ᱠᱚ ᱦᱮᱡ ᱮᱱᱟ, ᱱᱚᱝᱠᱟ ᱛᱮᱜᱮ ᱯᱟᱞᱮ ᱱᱟᱦᱟᱜ ᱠᱚ ᱦᱮᱡ ᱮᱱᱟ, ᱢᱤᱫᱴᱤᱡ ᱠᱟᱞᱯᱚᱱᱤᱠ ᱞᱮᱠᱟ ᱦᱚᱸ ᱢᱮᱱ ᱜᱟᱱᱚᱜᱼᱟ᱾ ᱱᱚᱝᱠᱟ ᱛᱮᱠᱚ ᱦᱮᱡ ᱮᱱᱟ, ᱡᱚᱠᱷᱚᱱ ᱠᱚ ᱦᱮᱡ ᱮᱱ ᱠᱷᱟᱱ ᱫᱚ ᱱᱚᱝᱠᱟ ᱜᱮ ᱱᱟᱦᱟᱜ ᱠᱚ ᱦᱮᱡ ᱧᱟᱢ ᱟᱠᱟᱫᱼᱟ᱾ ᱱᱚᱰᱮ ᱫᱚ ᱤᱴᱟᱹ ᱨᱮᱭᱟᱜ ᱵᱷᱟᱱᱰᱟᱨ ᱢᱮᱱᱟᱜᱼᱟ, ᱛᱟᱨᱯᱚᱨᱮ ᱵᱚᱸᱜᱟ ᱠᱚᱦᱚᱸ ᱠᱚ ᱛᱟᱦᱟᱲ ᱵᱤᱦᱟᱹᱲ ᱠᱚ ᱛᱟᱦᱮᱸ ᱠᱟᱱᱟ, ᱯᱟᱥᱟᱱ ᱞᱮᱱᱟ ᱠᱚ ᱥᱮ ᱵᱚᱸᱜᱟ ᱜᱮ ᱱᱟᱦᱟᱜ ᱠᱚ ᱵᱮᱱᱟᱣ ᱞᱮᱫ ᱠᱚᱣᱟ᱾ ᱟᱫᱚ ᱩᱱᱠᱩ ᱡᱚᱠᱷᱚᱱ ᱠᱚ ᱧᱮᱞ ᱠᱮᱫ ᱠᱚᱣᱟ, ᱤᱱᱟᱹ ᱠᱷᱟᱱ ᱫᱚ ᱩᱱᱠᱩ ᱫᱚᱠᱚ ᱩᱱᱠᱩ ᱢᱟᱲᱟᱝ ᱠᱚ ᱥᱮᱵᱟ ᱫᱮᱵᱟ ᱠᱮᱫ ᱠᱚᱣᱟ᱾ ᱛᱟᱨᱯᱚᱨᱮ ᱱᱚᱰᱮ ᱠᱷᱚᱡ ᱠᱚ ᱪᱟᱞᱟᱣᱮᱱᱟ ᱠᱟᱹᱡ ᱯᱷᱟᱨᱟᱠ, ᱚᱸᱰᱮ ᱠᱚ ᱟᱹᱛᱩ ᱠᱚ ᱵᱮᱨᱮᱫ ᱠᱮᱜᱼᱟ᱾ ᱟᱨ ᱚᱱᱟ ᱤᱭᱟᱹ ᱛᱮᱜᱮ ᱱᱤᱛᱚᱜ ᱫᱚ ᱱᱟᱦᱟᱜ ᱤᱴᱟᱹ ᱯᱩᱠᱩᱨ ᱫᱚᱠᱚ ᱧᱩᱛᱩᱢ ᱠᱮᱜᱼᱟ᱾ ᱤᱴᱟᱹ ᱡᱟᱵ ᱛᱟᱠ ᱱᱚᱰᱮ ᱢᱟᱱᱮ ᱤᱴᱟᱹ ᱛᱮᱜᱮ ᱯᱮᱨᱮᱡ ᱟᱠᱟᱱᱟ ᱟᱨ ᱵᱚᱸᱜᱟ ᱠᱚ ᱢᱮᱱᱟᱜ ᱠᱚᱣᱟ᱾ ᱟᱨ ᱥᱟᱢᱱᱮ ᱨᱮᱦᱚᱸ ᱢᱤᱫᱴᱤᱡ ᱟᱦᱟᱨ ᱢᱮᱱᱟᱜᱼᱟ, ᱚᱱᱟ ᱤᱭᱟᱹ ᱛᱮᱜᱮ ᱱᱟᱦᱟᱜ ᱤᱴᱟᱹ ᱯᱩᱠᱩᱨ ᱫᱚᱠᱚ ᱧᱩᱛᱩᱢ ᱠᱮᱜᱼᱟ, ᱟᱹᱛᱷᱟᱹᱲᱤ ᱫᱚ ᱱᱟᱦᱟᱜ ᱵᱟᱭ ᱧᱩᱛᱩᱢ ᱟᱠᱟᱱᱟ᱾ ᱟᱞᱮ ᱫᱚ ᱯᱟᱹᱦᱤᱞ ᱠᱷᱚᱡ ᱜᱮ ᱱᱚᱰᱮ ᱫᱚᱞᱮ ᱵᱚᱸᱜᱟ ᱵᱩᱨᱩᱭᱟ᱾ ᱢᱟᱲᱟᱝ ᱡᱚᱠᱷᱚᱱ ᱱᱟᱦᱟᱜ ᱢᱟᱹᱱᱢᱤ ᱠᱚ ᱦᱮᱡ ᱮᱱᱟ, ᱟᱵᱚ ᱟᱹᱫᱤᱢ ᱠᱚ ᱦᱮᱡ ᱮᱱᱟ, ᱩᱱ ᱠᱷᱚᱡᱟᱜ ᱜᱮ ᱱᱚᱰᱮ ᱫᱚ ᱥᱮᱵᱟ ᱫᱮᱵᱟ ᱦᱩᱭᱩᱜ ᱠᱟᱱᱟ᱾ ᱟᱫᱚ ᱱᱤᱛᱚᱜ ᱱᱟᱦᱟᱜ ᱵᱚᱨᱛᱚᱢᱟᱱ ᱱᱚᱣᱟ ᱜᱷᱮᱨᱟᱵᱟᱱᱫᱤ ᱦᱩᱭᱩᱜ ᱠᱟᱱᱟ, ᱚᱱᱟ ᱜᱷᱮᱨᱟᱵᱟᱱᱫᱤ ᱛᱮ ᱱᱤᱛᱚᱜ ᱱᱟᱦᱟᱜ ᱱᱟᱣᱟᱱᱤᱡ ᱛᱟᱵᱚᱱᱮ ᱡᱟᱭᱦᱳᱠ ᱧᱟᱢ ᱟᱠᱟᱱᱟ᱾ ᱧᱟᱢ ᱟᱠᱟᱱ ᱠᱷᱟᱱ ᱩᱱᱠᱩ ᱟᱞᱮ ᱵᱚᱸᱜᱟ ᱠᱚᱞᱮ ᱠᱩᱞᱤ ᱥᱟᱰᱮ ᱠᱮᱫ ᱠᱚᱣᱟ ᱟᱨ ᱠᱚ ᱞᱟᱹᱭ ᱠᱮᱜᱼᱟ, ᱟᱞᱮ ᱫᱚ ᱫᱤᱱ ᱜᱮ ᱱᱤᱛᱚᱜ ᱫᱚ ᱤᱧ ᱜᱮ ᱡᱚᱛᱚ ᱠᱷᱚᱡ ᱢᱟᱨᱟᱝᱤᱡ ᱠᱟᱹᱱᱟᱹᱧ, ᱤᱧ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱡᱟᱦᱟᱸ ᱛᱤᱱᱟᱹᱜ ᱞᱟᱞ ᱡᱷᱟᱱᱰᱟ ᱞᱮ ᱵᱤᱫ ᱟᱠᱟᱫᱼᱟ, ᱫᱷᱤᱨᱤ ᱠᱚᱞᱮ ᱵᱤᱫ ᱟᱠᱟᱫᱼᱟ, ᱩᱱᱠᱩ ᱧᱩᱛᱩᱢ ᱛᱮ ᱟᱡ ᱨᱮᱱ ᱤᱭᱟᱹ ᱠᱟᱱ ᱜᱮᱭᱟ ᱠᱚ᱾ ᱟᱫᱚ ᱤᱧ ᱠᱟᱹᱴᱤᱡ ᱫᱤᱱ ᱠᱟᱹᱴᱤᱡ ᱥᱮᱵᱟ ᱫᱮᱣᱟᱣᱤᱧ ᱯᱮ᱾ ᱚᱱᱟ ᱤᱫᱤ ᱛᱮ ᱱᱤᱛᱚᱜ ᱱᱟᱦᱟᱜ ᱤᱭᱟᱹ ᱦᱚᱸ ᱵᱟᱝ ᱤᱭᱟᱹ ᱟᱠᱟᱱᱟ, ᱵᱟᱣᱩᱱᱰᱟᱨᱤ ᱦᱚᱸ ᱵᱟᱝ ᱵᱟᱣᱩᱱᱰᱟᱨᱤ ᱟᱠᱟᱱ ᱛᱮ ᱫᱤᱥᱚᱢ ᱦᱚᱲ ᱠᱚ ᱟᱸᱡᱚᱢ ᱠᱮᱜᱼᱟ ᱱᱚᱝᱠᱟ, ᱢᱟᱱᱮ ᱢᱳᱵᱟᱭᱤᱞ ᱤᱭᱟᱹᱛᱮ, ᱤᱭᱟᱹ ᱡᱩᱜᱽ ᱛᱮ ᱱᱤᱛᱚᱜ ᱢᱟ ᱱᱟᱦᱟᱜ ᱤᱱᱴᱟᱨᱱᱮᱴ ᱡᱩᱜᱽ ᱠᱟᱱᱟ, ᱜᱚᱴᱟ ᱠᱟᱹᱴᱤᱡ ᱯᱟᱥᱱᱟᱣ ᱮᱱᱛᱮ ᱫᱤᱥᱚᱢ ᱨᱮᱱ ᱦᱚᱲ ᱠᱚ ᱦᱤᱡᱩᱜ ᱠᱟᱱᱟ, ᱤᱱᱟᱹ ᱠᱷᱟᱱ ᱫᱚ ᱩᱱᱠᱩ ᱦᱚᱸᱞᱮ ᱵᱚᱸᱜᱟ ᱟᱠᱚ ᱠᱟᱱ ᱜᱮᱭᱟ᱾ ᱟᱪᱪᱷᱟ ᱜᱚᱢᱠᱮ, ᱱᱚᱰᱮ ᱡᱟᱦᱟᱸ ᱵᱤᱱ ᱞᱟᱹᱭ ᱠᱮᱜᱼᱟ, ᱱᱚᱣᱟ ᱴᱷᱟᱶ ᱡᱟᱦᱟᱸ ᱵᱚᱸᱜᱟ ᱴᱷᱟᱶ ᱠᱟᱱᱟ, ᱱᱚᱰᱮᱱ ᱦᱟᱯᱲᱟᱢ ᱦᱮᱡ ᱞᱟᱦᱟ ᱠᱷᱚᱱᱟᱜ ᱱᱚᱣᱟ ᱴᱷᱟᱶ ᱫᱚ ᱢᱮᱱᱟᱜᱼᱟ᱾ ᱦᱳᱭ᱾ ᱦᱟᱯᱲᱟᱢ ᱫᱚ ᱱᱚᱝᱠᱟ ᱜᱮᱠᱚ ᱦᱮᱡ ᱧᱟᱢ ᱟᱠᱟᱜᱼᱟ? ᱱᱚᱝᱠᱟ ᱜᱮ ᱱᱟᱦᱟᱜ ᱠᱚ ᱦᱮᱡ ᱧᱟᱢ ᱟᱠᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱪᱪᱷᱟ, ᱱᱤᱛᱚᱝ ᱡᱟᱦᱟᱸ ᱵᱚᱸᱜᱟ ᱵᱩᱨᱩ ᱪᱟᱞᱟᱜ ᱠᱟᱱ ᱫᱚ, ᱱᱩᱠᱩ ᱵᱚᱸᱜᱟ ᱵᱩᱨᱩ ᱠᱚ, ᱱᱩᱠᱩ ᱵᱚᱸᱜᱟ ᱵᱩᱨᱩ ᱠᱚᱫᱚ ᱟᱵᱚ ᱥᱟᱨᱱᱟ ᱥᱟᱶᱛᱟ ᱞᱮᱠᱟ ᱨᱤᱱ ᱵᱚᱸᱜᱟ ᱵᱩᱨᱩ ᱠᱟᱱᱟ ᱠᱚ ᱪᱮ ᱮᱴᱟᱜ ᱥᱟᱶᱛᱟ ᱨᱤᱱ ᱞᱮᱠᱟᱱ ᱵᱚᱸᱜᱟ ᱵᱩᱨᱩ ᱠᱟᱱᱟ ᱠᱚ? ᱱᱤᱛᱚᱜ ᱫᱚ ᱧᱮᱞ ᱵᱤᱱ, ᱱᱤᱛᱚᱜ ᱫᱚ ᱡᱟᱦᱟᱸᱭ ᱢᱤᱫᱴᱤᱡ ᱢᱟᱨᱟᱝ ᱵᱩᱨᱩ ᱞᱮᱠᱟᱛᱮ ᱚᱯᱮᱞ ᱟᱠᱟᱱᱟᱭ, ᱢᱮᱱᱠᱷᱟᱱ ᱫᱚ ᱱᱩᱭ ᱫᱚ ᱟᱡᱟᱜ ᱨᱩᱯ ᱥᱮ ᱢᱮᱫ ᱢᱩᱴᱷᱟᱹᱱ ᱦᱚᱸ ᱛᱟᱭ ᱵᱟᱹᱱᱩᱜ ᱟᱹᱱᱤᱡ᱾ ᱟᱵᱚ ᱫᱚ ᱫᱷᱤᱨᱤ ᱫᱟᱨᱮ ᱵᱚᱸᱜᱟ ᱨᱤᱱ ᱦᱚᱲ ᱠᱟᱱ ᱜᱮᱭᱟᱵᱚ᱾ ᱢᱤᱫ ᱦᱤᱥᱟᱹᱵ ᱛᱮᱢ ᱧᱮᱞᱮ ᱠᱷᱟᱱ ᱫᱚ ᱫᱷᱤᱨᱤ ᱦᱚᱸ ᱠᱟᱱ ᱜᱮᱭᱟᱭ, ᱢᱮᱱᱠᱷᱟᱱ ᱫᱚ ᱩᱱᱤ ᱫᱚ ᱜᱚᱞ ᱢᱟᱴᱚᱞ ᱛᱮ ᱢᱮᱱᱟᱭᱟ᱾ ᱤᱱᱟᱹ ᱠᱷᱟᱱ ᱫᱚ ᱩᱱᱤ ᱫᱚ ᱱᱟᱦᱟᱜ ᱡᱚᱛᱚ ᱦᱚᱲᱤᱡ ᱠᱟᱱ ᱦᱤᱥᱟᱹᱵ ᱛᱮᱜᱮ ᱞᱮᱠᱟ ᱜᱮ ᱱᱟᱦᱟᱜ ᱩᱱᱤ ᱫᱚ ᱡᱚᱛᱚ ᱦᱚᱲᱟᱜ ᱜᱮ ᱱᱟᱦᱟᱜ ᱤᱭᱟᱹ ᱵᱚᱸᱜᱟ ᱫᱚᱭ ᱟᱛᱟᱝᱟ᱾ ᱟᱫᱚ ᱱᱟᱦᱟᱜ ᱱᱤᱛᱚᱜ ᱟᱞᱮ ᱡᱚᱠᱷᱚᱱ ᱯᱟᱹᱦᱤᱞ ᱠᱷᱚᱡ ᱞᱮ ᱥᱮᱵᱟ ᱟᱹᱜᱩᱭᱮᱫᱼᱟ, ᱤᱱᱟᱹ ᱠᱷᱟᱱ ᱟᱞᱮ ᱛᱤ ᱛᱮᱜᱮ ᱢᱟᱲᱟᱝ ᱫᱚ ᱱᱩᱭ ᱫᱚ ᱥᱮᱵᱟᱭ ᱠᱷᱚᱡᱚᱜᱼᱟᱭ, ᱛᱚᱵᱮ ᱮᱱᱟᱝ ᱱᱚᱣᱟ ᱱᱟᱦᱟᱜ ᱟᱞᱮ ᱥᱟᱱᱛᱟᱲ ᱜᱟᱫᱮᱞ ᱥᱮ ᱟᱹᱫᱤᱵᱟᱹᱥᱤ ᱤᱭᱟᱹ ᱨᱮ ᱱᱩᱭᱮ ᱤᱭᱟᱹ ᱴᱷᱟᱶ ᱧᱟᱢ ᱟᱠᱟᱫᱼᱟᱭ᱾ ᱱᱚᱣᱟ ᱥᱩᱨ ᱥᱩᱨ ᱨᱮᱦᱚᱸ ᱟᱹᱰᱤᱜᱟᱱ ᱠᱩᱬᱵᱤ ᱠᱚ, ᱢᱟᱦᱛᱚ ᱠᱚ, ᱟᱹᱛᱩ ᱠᱚ ᱢᱮᱱᱟᱜᱼᱟ, ᱢᱚᱱᱰᱚᱞ ᱠᱚ ᱢᱮᱱᱟᱜᱼᱟ, ᱟᱹᱰᱤᱜᱟᱱ ᱠᱤᱪᱷᱩ ᱪᱷᱟᱹᱛᱤᱠ ᱟᱹᱛᱩ ᱢᱮᱱᱟᱜᱼᱟ᱾ ᱢᱮᱱᱠᱷᱟᱱ ᱚᱱᱟ ᱛᱟᱞᱟᱨᱮ ᱱᱩᱭ ᱵᱟᱝ ᱤᱭᱟᱹ ᱠᱟᱛᱮ ᱟᱞᱮ ᱥᱟᱱᱛᱟᱲᱟᱜ ᱛᱟᱞᱟᱨᱮ ᱪᱮᱫᱟᱜ ᱱᱩᱭ ᱤᱭᱟᱹᱭᱮᱱᱟᱭ? ᱚᱱᱟ ᱦᱚᱸ ᱢᱤᱫᱴᱤᱡ ᱟᱹᱰᱤ ᱩᱭᱦᱟᱹᱨ ᱞᱮᱠᱟᱱ ᱠᱟᱛᱷᱟ ᱠᱟᱱᱟ᱾ ᱱᱤᱛ ᱟᱞᱮᱭᱟᱜ ᱛᱤ ᱛᱮ ᱱᱩᱭ ᱠᱷᱚᱡᱚᱜ ᱠᱟᱱᱟᱭ, ᱚᱱᱟ ᱦᱤᱥᱟᱹᱵ ᱛᱮ ᱯᱟᱞᱮᱫ ᱱᱚᱰᱮ ᱫᱚ ᱱᱟᱦᱟᱜ ᱟᱡ ᱮ ᱩᱯᱮᱞ ᱟᱠᱟᱱᱟ᱾ ᱟᱫᱚ ᱱᱚᱰᱮ ᱡᱟᱦᱟᱸ ᱛᱤᱱᱟᱹᱜ ᱵᱚᱸᱜᱟ ᱵᱩᱨᱩ ᱠᱚ ᱜᱚᱪᱟᱨ ᱵᱮᱵᱷᱟᱨᱚᱜ ᱠᱟᱱ ᱪᱮ, ᱱᱩᱠᱩ ᱠᱚᱫᱚ ᱢᱤᱫᱴᱤᱡ ᱧᱩᱛᱩᱢ ᱞᱮᱠᱟᱛᱮ ᱞᱟᱹᱭ ᱜᱟᱱᱚᱜ ᱠᱷᱟᱱ ᱵᱤᱱ ᱢᱮᱱ ᱫᱟᱲᱮᱭᱟᱜᱼᱟ? ᱪᱤᱞᱤ ᱵᱚᱸᱜᱟ ᱠᱚᱵᱚᱱ ᱥᱮᱵᱟᱭᱮᱫ ᱠᱚᱣᱟ ᱱᱚᱰᱮ? ᱟᱵᱚ ᱞᱮᱠᱟ ᱛᱮᱫᱚ ᱱᱟᱦᱟᱜ ᱢᱟᱨᱟᱝ ᱵᱩᱨᱩ, ᱡᱟᱦᱮᱨ ᱟᱭᱳ ᱟᱨ ᱥᱟᱶᱛᱮ ᱫᱮᱣ ᱜᱩᱱ ᱢᱮᱱᱛᱮᱫ ᱜᱮ ᱱᱟᱦᱟᱜ ᱞᱮ ᱤᱭᱟᱹ ᱠᱚᱣᱟ᱾ ᱱᱤᱛᱚᱜ ᱫᱚ ᱱᱟᱦᱟᱜ ᱟᱡ ᱨᱮᱱ, ᱟᱡ ᱜᱮ ᱢᱟᱨᱟᱝᱤᱡ ᱠᱟᱱᱟᱭ᱾ ᱟᱡ ᱨᱮᱱ ᱱᱩᱠᱩ ᱫᱚ ᱱᱟᱦᱟᱜ ᱡᱟᱦᱟᱸ ᱛᱤᱱᱟᱹᱜ ᱞᱮ ᱵᱤᱫ ᱟᱠᱟᱫ ᱯᱚᱨᱡᱟ ᱠᱚ ᱢᱮᱱ ᱠᱟᱱᱟ, ᱜᱩᱛᱤ ᱠᱟᱹᱲᱢᱤ᱾ ᱟᱡ ᱮ ᱧᱟᱢ ᱞᱮᱠᱷᱟᱱ ᱜᱮ ᱡᱚᱛᱚ ᱦᱚᱲ ᱠᱚ ᱧᱟᱢᱟ᱾ ᱟᱪᱪᱷᱟ ᱜᱚᱢᱠᱮ, ᱟᱹᱰᱤ ᱱᱟᱯᱟᱭ, ᱟᱹᱰᱤ ᱥᱟᱨᱦᱟᱣ ᱠᱟᱛᱷᱟ᱾ ᱟᱨ ᱱᱚᱰᱮ ᱡᱟᱦᱟᱱᱟᱜ ᱵᱚᱸᱜᱟ ᱵᱩᱨᱩ ᱛᱮᱭᱟᱜ ᱥᱟᱢᱟᱱ ᱠᱚ, ᱢᱟᱭᱟᱢ ᱠᱚ, ᱪᱮ ᱛᱚᱣᱟ ᱠᱚ, ᱪᱮ ᱯᱷᱚᱞ ᱯᱟᱠᱚᱲ ᱠᱚ, ᱱᱚᱝᱠᱟᱱᱟᱜ ᱪᱮᱫ ᱠᱚ ᱵᱚᱸᱜᱟ ᱵᱩᱨᱩ ᱱᱚᱰᱮ ᱫᱚ ᱜᱟᱱᱚᱜ ᱠᱟᱱᱟ? ᱱᱟᱦᱟᱜ ᱡᱟᱣ ᱠᱷᱚᱡ ᱟᱞᱮ ᱫᱚ ᱢᱟᱭᱟᱝ ᱫᱚ ᱵᱟᱞᱮ ᱡᱚᱨᱚᱭᱟ, ᱢᱮᱱᱠᱷᱟᱱ ᱢᱟᱱᱥᱤᱠ ᱠᱚᱫᱚᱞᱮ ᱢᱟᱱᱥᱤᱠ ᱜᱮᱭᱟ, ᱡᱚᱲᱟ ᱵᱚᱫᱟ ᱜᱮᱞᱮ ᱨᱚᱲ ᱟᱠᱟᱜᱼᱟ᱾ ᱡᱟᱦᱟᱸ ᱛᱤᱱᱟᱹᱜ ᱟᱞᱮᱭᱟᱜ ᱫᱩᱠ ᱛᱟᱠᱞᱤᱯ, ᱚᱱᱟ ᱛᱟᱞᱮ ᱥᱚᱛᱚᱜ ᱛᱮ, ᱤᱱᱟᱹ ᱠᱷᱟᱱ ᱵᱟᱦᱨᱮ ᱨᱮᱜᱮ ᱚᱱᱟ ᱫᱚᱞᱮ ᱟᱞᱮ ᱞᱮ ᱤᱭᱟᱹ, ᱱᱚᱣᱟ ᱟᱠᱚᱣᱟᱜ ᱵᱮᱲ ᱵᱷᱤᱛᱨᱤ ᱨᱮᱫᱚ ᱢᱟᱭᱟᱝ ᱫᱚ ᱵᱟᱞᱮ ᱡᱚᱨᱚᱭᱟ᱾ ᱛᱟᱨᱯᱚᱨᱮ ᱟᱞᱮ ᱫᱚ ᱛᱚᱣᱟ, ᱢᱤᱴᱷᱟᱹᱭ, ᱞᱟᱹᱰᱩ ᱠᱚᱛᱮ ᱜᱮᱞᱮ ᱟᱞᱮ ᱫᱚᱞᱮ ᱤᱭᱟᱹ ᱠᱚᱣᱟ᱾ ᱡᱚᱛᱚ ᱠᱷᱚᱡ ᱢᱟᱲᱟᱝ ᱫᱚ ᱟᱞᱮ ᱫᱚ ᱵᱮᱞᱯᱟᱛ ᱟᱨ ᱢᱮᱨᱟᱞ ᱥᱟᱠᱟᱢ, ᱟᱫᱣᱟ ᱪᱟᱣᱞᱮ, ᱞᱟᱹᱰᱩ, ᱚᱱᱟ ᱠᱚᱜᱮᱞᱮ ᱤᱭᱟᱹᱭ ᱛᱮ ᱛᱚᱣᱟ ᱛᱮᱞᱮ ᱩᱢ ᱟᱬᱜᱚ ᱠᱚᱣᱟ᱾ ᱟᱹᱰᱤ ᱟᱹᱰᱤ ᱥᱟᱨᱦᱟᱣ᱾ ᱱᱚᱰᱮᱱᱟᱜ ᱯᱨᱚᱥᱟᱫᱤ ᱤᱭᱟᱹ ᱥᱟᱢᱟᱱ ᱫᱚ᱾ ᱟᱹᱰᱤ ᱟᱹᱰᱤ ᱥᱟᱨᱦᱟᱣ᱾ ᱟᱨ ᱱᱚᱰᱮ ᱫᱚ ᱚᱠᱟ ᱚᱠᱟ ᱫᱤᱱ ᱠᱚᱨᱮ ᱵᱚᱸᱜᱟ ᱵᱩᱨᱩ ᱦᱩᱭᱩᱜ ᱠᱟᱱᱟ? ᱱᱤᱛᱚᱜ ᱫᱚ ᱱᱟᱦᱟᱜ ᱵᱟᱝ ᱵᱮᱲ ᱟᱠᱟᱱ ᱛᱮ ᱱᱟᱦᱟᱜ, ᱢᱟᱱᱮ, ᱪᱮᱫ ᱞᱤᱧ ᱢᱮᱱᱟ, ᱡᱚᱛᱚ ᱦᱚᱲ ᱜᱮ ᱱᱟᱦᱟᱜ ᱵᱟᱝ ᱵᱮᱲ ᱟᱠᱟᱱ ᱠᱷᱟᱱ ᱫᱚ, ᱵᱟᱝ ᱮᱴᱮᱫ ᱟᱠᱟᱱ ᱠᱷᱟᱱ ᱫᱚ, ᱡᱟᱦᱟᱸᱭ ᱜᱮ ᱟᱡᱟᱜ ᱢᱚᱱᱮ ᱛᱮ ᱦᱤᱡᱩᱜ ᱠᱟᱱᱟᱭ, ᱟᱡᱟᱜ ᱦᱤᱥᱟᱹᱵ ᱛᱮ ᱠᱟᱹᱢᱤ ᱠᱟᱱᱟᱭ᱾ ᱡᱚᱠᱷᱚᱱ ᱱᱟᱦᱟᱜ ᱵᱮᱲ ᱠᱚ ᱡᱚᱛᱚ ᱠᱚᱢᱯᱞᱤᱴᱚᱜᱼᱟ, ᱜᱮᱴ ᱠᱚ ᱞᱟᱜᱟᱜᱼᱟ, ᱤᱱᱟᱹ ᱠᱷᱟᱱ ᱫᱚ ᱟᱞᱮ ᱦᱚᱸ ᱢᱤᱫᱴᱤᱡ ᱥᱤᱥᱴᱮᱢᱮᱴᱤᱠ ᱰᱷᱟᱝ ᱛᱮᱞᱮ ᱱᱚᱰᱮ ᱱᱟᱦᱟᱜ ᱞᱮ ᱵᱚᱸᱜᱟ ᱵᱩᱨᱩᱭᱟ᱾ ᱟᱨ ᱟᱞᱮ ᱫᱚ ᱱᱟᱦᱟᱜ ᱟᱞᱮ ᱱᱚᱰᱮ ᱱᱟᱦᱟᱜ ᱤᱴᱟᱹ ᱯᱩᱠᱩᱨ ᱜᱚᱨᱟᱢ ᱤᱭᱟᱹ ᱨᱮ ᱚᱰᱚᱠ ᱟᱠᱟᱱ ᱠᱷᱟᱱ ᱟᱞᱮ ᱫᱚ ᱱᱟᱦᱟᱜ ᱫᱤᱱ ᱞᱮᱠᱟ ᱜᱮ ᱱᱟᱦᱟᱜ ᱞᱮ ᱥᱮᱵᱟ ᱵᱮᱵᱷᱟᱨ ᱫᱚ ᱱᱟᱦᱟᱜ ᱞᱮ ᱤᱭᱟᱹᱭᱟ᱾ ᱟᱨ ᱵᱟᱦᱨᱮ ᱨᱮᱱ ᱦᱚᱲ ᱞᱟᱹᱜᱤᱫ ᱫᱚ ᱱᱟᱦᱟᱜ ᱢᱤᱫᱴᱤᱡ ᱚᱱᱟ ᱫᱚ ᱱᱟᱦᱟᱜ ᱟᱞᱮ ᱱᱤᱭᱚᱢ ᱠᱚ ᱱᱟᱦᱟᱜ ᱞᱮ ᱵᱮᱱᱟᱣᱟ, ᱚᱱᱟ ᱦᱤᱥᱟᱹᱵ ᱛᱮ ᱱᱟᱦᱟᱜ ᱢᱟᱲᱟᱝ ᱥᱮᱫ ᱫᱚ ᱠᱟᱹᱢᱤ ᱫᱚ ᱞᱟᱦᱟᱜᱼᱟ᱾ ᱟᱨ ᱱᱚᱰᱮ ᱡᱟᱦᱟᱱᱟᱜ ᱦᱤᱡᱩᱜ ᱨᱮᱭᱟᱜ ᱱᱤᱨᱚᱲ ᱢᱚᱱᱮ, ᱡᱟᱦᱟᱸ ᱞᱮᱠᱟ ᱠᱚᱲᱟ ᱠᱩᱲᱤ ᱠᱚ ᱪᱮ ᱟᱭᱳ ᱦᱚᱲ ᱠᱚ, ᱟᱵᱚ ᱟᱹᱰᱤ ᱞᱮᱠᱟ ᱵᱚ ᱛᱟᱦᱮᱱᱟ, ᱟᱫᱚ ᱚᱠᱟ ᱞᱮᱠᱟᱱ ᱠᱚ ᱱᱚᱰᱮ ᱦᱤᱡᱩᱜ ᱜᱟᱱᱚᱜᱼᱟ ᱥᱮ ᱵᱟᱭ ᱜᱟᱱᱚᱜᱼᱟ? ᱱᱚᱰᱮ ᱫᱚ ᱠᱩᱲᱤ ᱡᱟᱦᱟᱸ ᱞᱮᱠᱟ ᱟᱵᱚᱣᱟᱜ ᱢᱤᱫᱴᱤᱡ ᱰᱨᱮᱥ ᱢᱮᱱᱟᱜᱼᱟ, ᱥᱟᱫᱟ ᱫᱷᱩᱛᱤ ᱭᱟ ᱠᱩᱲᱤ ᱠᱚᱦᱚᱸ ᱥᱟᱫᱟ ᱥᱟᱹᱲᱤ, ᱟᱨᱟᱜ ᱯᱟᱹᱲᱞᱟᱹᱠ, ᱚᱱᱟ ᱛᱮᱜᱮ ᱦᱮᱡ ᱠᱟᱛᱮᱫ ᱱᱚᱰᱮ ᱵᱚᱸᱜᱟ ᱵᱩᱨᱩ ᱤᱭᱟᱹ ᱨᱮᱭᱟᱜ ᱫᱚ ᱢᱮᱱᱟᱜᱼᱟ᱾ ᱥᱚ ᱥᱤᱬᱤᱡ ᱵᱟᱝᱟ᱾ ᱟᱨ ᱠᱩᱲᱤ ᱡᱟᱦᱟᱸ ᱢᱟᱹᱱᱦᱟᱹ ᱛᱟᱠᱚ ᱤᱭᱟᱹ ᱠᱷᱟᱱ ᱫᱚ ᱩᱱᱠᱩ ᱚᱱᱠᱟᱱ ᱠᱚᱦᱚᱸ ᱵᱚᱞᱚ ᱫᱚ ᱱᱟᱦᱟᱜ ᱵᱟᱝᱟ᱾ ᱢᱟᱱᱟ ᱜᱮᱭᱟ᱾ ᱦᱳᱭ, ᱢᱟᱱᱟ ᱜᱮᱭᱟ᱾ ᱪᱚᱞᱚ ᱜᱚᱢᱠᱮ, ᱠᱷᱟᱴᱚ ᱢᱟᱪᱷᱟᱛᱮ ᱟᱹᱵᱤᱱ ᱟᱹᱰᱤ ᱫᱟᱢᱟᱜ ᱠᱟᱛᱷᱟ ᱵᱤᱱ ᱞᱟᱹᱭ ᱠᱮᱜᱼᱟ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱟᱥᱚᱜ ᱟᱹᱞᱤᱧ ᱟᱨᱦᱚᱸ ᱱᱚᱝᱠᱟ ᱜᱮ ᱱᱚᱣᱟ ᱠᱟᱹᱢᱤ ᱦᱚᱨᱟ ᱢᱟᱲᱟᱝ ᱥᱮᱫ ᱞᱟᱦᱟ ᱨᱮᱭᱟᱜ᱾ ᱟᱪᱪᱷᱟ, ᱱᱤᱛᱚᱜ ᱟᱵᱚ ᱱᱚᱰᱮ ᱤᱴᱟᱹ ᱯᱩᱠᱩᱨ ᱜᱚᱨᱟᱢ ᱨᱤᱱᱤᱡ ᱢᱟᱹᱡᱷᱤ ᱵᱟᱵᱟ ᱥᱟᱶ ᱧᱟᱯᱟᱢ ᱠᱟᱱᱟ ᱵᱚ᱾ ᱟᱫᱚ ᱱᱚᱣᱟ ᱢᱤᱫᱩᱱ ᱟᱠᱷᱲᱟ ᱨᱮ ᱫᱩᱲᱩᱵ ᱦᱩᱭ ᱠᱟᱱᱟ᱾ ᱟᱫᱚ ᱱᱚᱣᱟ ᱢᱟᱹᱡᱷᱤ ᱵᱟᱵᱟ ᱢᱚᱪᱟ ᱠᱷᱚᱱ ᱢᱤᱫ ᱵᱟᱨ ᱠᱟᱛᱷᱟ ᱵᱚ ᱟᱸᱡᱚᱢᱟ᱾ ᱢᱟᱹᱡᱷᱤ ᱵᱟᱵᱟ, ᱥᱟᱹᱜᱩᱱ ᱫᱟᱨᱟᱢ, ᱞᱟᱥᱟᱲᱦᱮᱫ ᱡᱚᱦᱟᱨ᱾ ᱢᱟᱥᱮ ᱟᱹᱵᱤᱱ, ᱛᱮᱦᱮᱧ ᱱᱚᱣᱟ ᱟᱵᱚ ᱤᱴᱟᱹ ᱯᱩᱠᱩᱨ ᱜᱚᱨᱟᱢ ᱨᱮ ᱵᱟᱰᱟᱭᱚᱜ ᱠᱟᱱᱟ, ᱡᱮ ᱱᱚᱰᱮ ᱛᱤᱥ ᱥᱮᱫᱟᱭ ᱨᱮ ᱪᱚᱝ, ᱥᱚᱛ ᱡᱩᱜᱽ ᱨᱮ ᱪᱮ ᱵᱟ ᱚᱠᱟ ᱡᱩᱜᱽ ᱨᱮ, ᱟᱵᱚᱨᱮᱱ ᱟᱹᱜᱤᱞ ᱦᱟᱯᱲᱟᱢ ᱚᱠᱛᱚ ᱨᱮ ᱱᱚᱰᱮ ᱵᱚᱸᱜᱟ ᱵᱩᱨᱩ ᱠᱚ ᱩᱯᱮᱞ ᱟᱠᱟᱱᱟ᱾ ᱟᱫᱚ ᱱᱚᱣᱟ ᱵᱚᱸᱜᱟ ᱵᱩᱨᱩ ᱩᱯᱮᱞ ᱵᱟᱵᱚᱫ ᱡᱟᱦᱟᱸ ᱱᱟᱜᱟᱢ ᱠᱟᱛᱷᱟ ᱠᱟᱱᱟ ᱟᱨ ᱥᱟᱹᱨᱤᱭᱟᱹᱛ ᱡᱟᱦᱟᱸ ᱠᱟᱛᱷᱟ ᱠᱟᱱᱟ, ᱱᱚᱣᱟ ᱠᱟᱹᱴᱤᱡ ᱟᱹᱵᱤᱱ ᱠᱷᱟᱴᱚ ᱢᱟᱪᱷᱟ ᱛᱮᱵᱤᱱ ᱞᱟᱹᱭ ᱥᱚᱫᱚᱨᱟ᱾ ᱞᱟᱹᱭᱟᱞᱤᱧ᱾ ᱞᱟᱹᱭ ᱫᱚ ᱱᱚᱣᱟ ᱞᱤᱧ ᱞᱟᱹᱭᱟ, ᱟᱞᱮ ᱤᱴᱟᱹ ᱯᱩᱠᱩᱨ ᱫᱚ ᱥᱟᱹᱛ ᱡᱩᱜᱽ ᱨᱮ ᱵᱚᱸᱜᱟ ᱠᱚ ᱩᱯᱮᱞ ᱞᱮᱱ ᱛᱟᱦᱮᱸᱫ᱾ ᱡᱚᱠᱷᱚᱱ ᱵᱚᱸᱜᱟ ᱠᱚ ᱩᱯᱮᱞ ᱞᱮᱱᱟ, ᱩᱱᱠᱩ ᱵᱚᱸᱜᱟ ᱚᱱᱠᱟ ᱠᱚ ᱛᱟᱦᱮᱸ ᱠᱟᱱᱟ, ᱡᱟᱦᱟᱸ ᱟᱞᱮ ᱤᱴᱟᱹ ᱯᱩᱠᱩᱨ ᱨᱮ ᱛᱷᱟᱹᱨᱤ ᱵᱟᱹᱴᱤ ᱞᱮ ᱧᱟᱢᱟ, ᱡᱟᱦᱮᱨ ᱜᱟᱲ ᱨᱮ ᱵᱚᱸᱜᱟ ᱵᱩᱨᱩ ᱥᱟᱢᱟᱱ ᱞᱮ ᱨᱚᱲᱟ, ᱚᱱᱟ ᱛᱷᱟᱹᱨᱤ ᱵᱟᱹᱴᱤ ᱦᱚᱸᱞᱮ ᱧᱟᱢᱮᱫ ᱛᱟᱦᱮᱸᱫ ᱟᱨ ᱜᱟᱥᱟᱣ ᱯᱷᱩᱨᱪᱟᱹ ᱜᱮᱞᱮ ᱤᱫᱤ ᱦᱚᱴᱚ ᱠᱟᱜ ᱠᱟᱱ ᱛᱟᱦᱮᱸᱫ᱾ ᱟᱞᱮ ᱱᱚᱝᱠᱟ ᱜᱮ ᱵᱷᱟᱫᱚᱨ ᱵᱚᱸᱜᱟ ᱞᱮ ᱯᱟᱛᱟᱭᱟ, ᱮᱱᱮᱡ ᱥᱮᱨᱮᱧ, ᱚᱱᱟ ᱯᱟᱛᱟ ᱨᱮ ᱵᱚᱸᱜᱟ ᱵᱩᱨᱩ ᱠᱚ ᱦᱤᱡᱩᱜ ᱠᱟᱱ ᱛᱟᱦᱮᱸᱫ ᱟᱨ ᱩᱱᱠᱩ ᱵᱚᱸᱜᱟ ᱵᱩᱨᱩ ᱠᱚ ᱥᱟᱶᱛᱮ ᱟᱞᱮ ᱞᱮ ᱮᱱᱮᱡ ᱥᱮᱨᱮᱧ ᱠᱟᱱ ᱛᱟᱦᱮᱸᱫ᱾ ᱚᱱᱠᱟ ᱚᱱᱠᱟ ᱚᱱᱠᱟᱛᱮ ᱡᱚᱠᱷᱚᱱ ᱨᱟᱡᱟ ᱥᱟᱥᱚᱱ ᱛᱟᱦᱮᱸ ᱠᱟᱱᱟ, ᱩᱱ ᱡᱚᱦᱚᱜ ᱫᱚ ᱢᱟᱲᱟᱝ ᱫᱚ ᱥᱟᱹᱨᱟᱹᱭᱠᱮᱞᱟ ᱨᱟᱡᱟᱭ ᱛᱟᱦᱮᱸ ᱠᱟᱱᱟ᱾ ᱟᱞᱮ ᱤᱴᱟᱹ ᱯᱩᱠᱩᱨ ᱵᱚᱸᱜᱟ ᱤᱫᱤ ᱠᱮᱫ ᱠᱚᱣᱟᱭ ᱥᱟᱹᱨᱟᱹᱭᱠᱮᱞᱟ᱾ ᱟᱨ ᱩᱱ ᱡᱚᱦᱚᱜ ᱢᱟ ᱡᱷᱟᱲᱠᱷᱚᱸᱰ ᱟᱞᱟᱜᱽ ᱵᱟᱭ ᱛᱟᱦᱮᱸ ᱠᱟᱱᱟ, ᱩᱱ ᱡᱚᱦᱚᱜ ᱢᱟ ᱵᱤᱦᱟᱨ ᱛᱟᱦᱮᱸ ᱠᱟᱱᱟ᱾ ᱟᱫᱚ ᱩᱱ ᱡᱚᱦᱚᱜ ᱱᱤᱛᱚᱜ ᱦᱚᱸ ᱩᱱᱠᱩ ᱵᱚᱸᱜᱟ ᱯᱟᱴᱱᱟ ᱨᱮ ᱛᱟᱞᱮ ᱢᱮᱱᱟᱜ ᱠᱚᱣᱟ᱾ ᱟᱹᱞᱤᱧ ᱯᱟᱴᱱᱟ ᱞᱤᱧ ᱪᱟᱞᱟᱣᱟ, ᱯᱟᱴᱱᱟ ᱨᱮ ᱢᱮᱱᱟᱜ ᱠᱚᱣᱟ ᱩᱱᱠᱩ ᱵᱚᱸᱜᱟ᱾ ᱟᱹᱰᱤ ᱟᱹᱰᱤ ᱞᱤᱧ ᱡᱚᱦᱟᱨ ᱟᱠᱚ ᱠᱟᱱᱟ᱾ ᱯᱟᱴᱱᱟ ᱨᱮᱧ ᱢᱮᱛᱟᱣ ᱠᱟᱱᱟ, "ᱵᱟᱵᱟ, ᱟᱯᱮ ᱛᱮᱦᱮᱧ ᱤᱴᱟᱹ ᱯᱩᱠᱩᱨ ᱵᱟᱹᱜᱤ ᱠᱟᱛᱮ ᱛᱮᱦᱮᱧ ᱯᱟᱴᱱᱟ ᱞᱮᱠᱟᱱ ᱡᱟᱭᱜᱟ ᱨᱮ ᱢᱮᱱᱟᱜ ᱯᱮᱭᱟ, ᱟᱹᱰᱤ ᱫᱩᱠ ᱨᱮᱭᱟᱜ ᱠᱟᱛᱷᱟ ᱠᱟᱱᱟ᱾" ᱟᱫᱚ ᱚᱱᱟ ᱜᱮᱞᱤᱧ ᱢᱮᱱᱟ, ᱛᱮᱦᱮᱧ ᱨᱟᱡᱟ ᱥᱟᱥᱚᱱ ᱴᱟᱭᱤᱢ ᱨᱮ ᱥᱟᱹᱨᱟᱹᱭᱠᱮᱞᱟ ᱨᱟᱡᱟ ᱯᱟᱴᱱᱟ ᱨᱮ ᱵᱚᱸᱜᱟᱭ ᱤᱫᱤ ᱟᱠᱟᱫ ᱠᱚᱣᱟ, ᱤᱴᱟᱹ ᱯᱩᱠᱩᱨ ᱵᱚᱸᱜᱟ, ᱩᱱᱠᱩ ᱯᱟᱴᱱᱟ ᱨᱮᱠᱚ ᱫᱚᱦᱚ ᱟᱠᱟᱫ ᱠᱚᱣᱟ᱾ ᱛᱮᱦᱮᱧ ᱟᱞᱮ ᱫᱚ ᱫᱷᱤᱨᱤ ᱵᱚᱸᱜᱟ ᱜᱮ ᱵᱚᱸᱜᱟ ᱧᱩᱛᱩᱢ ᱛᱮᱞᱮ ᱵᱚᱸᱜᱟᱭᱮᱜᱼᱟ, ᱫᱮᱵᱽᱜᱩᱱ ᱧᱩᱛᱩᱢ ᱛᱮᱞᱮ ᱵᱚᱸᱜᱟᱭᱮᱜᱼᱟ᱾ ᱚᱱᱟᱜᱮ ᱛᱮᱦᱮᱧ ᱤᱴᱟᱹ ᱯᱩᱠᱩᱨ ᱨᱮ ᱵᱟᱣᱩᱱᱰᱟᱨᱤᱜ ᱠᱟᱱᱟ ᱟᱨ ᱵᱟᱣᱩᱱᱰᱟᱨᱤ ᱠᱟᱛᱮᱫ ᱱᱚᱜᱼᱚᱭ ᱞᱮ ᱵᱮᱱᱟᱣᱮᱜᱼᱟ, ᱛᱟᱠᱤ ᱦᱤᱡᱩᱜ ᱠᱟᱱ ᱫᱤᱱ ᱨᱮ ᱟᱞᱮ ᱵᱚᱸᱜᱟ ᱵᱩᱨᱩ ᱠᱚ ᱴᱷᱤᱠ ᱞᱮ ᱵᱚᱸᱜᱟᱭ ᱢᱟ ᱟᱨ ᱟᱞᱚ ᱠᱚ ᱤᱫᱤ ᱠᱚᱢᱟ ᱵᱚᱸᱜᱟ ᱠᱚ ᱛᱟᱞᱮ᱾ ᱟᱨ ᱚᱱᱟᱜᱮ ᱛᱮᱦᱮᱧ ᱢᱟᱱᱮ ᱡᱷᱟᱲᱠᱷᱚᱸᱰ ᱥᱚᱨᱠᱟᱨ ᱪᱟᱹᱢᱯᱟᱹᱭ ᱥᱚᱨᱮᱱ ᱵᱟᱣᱩᱱᱰᱟᱨᱤ ᱮᱢ ᱟᱠᱟᱫᱼᱟᱭ᱾ ᱵᱟᱣᱩᱱᱰᱟᱨᱤ ᱮᱢ ᱠᱟᱛᱮᱫ ᱚᱱᱟ ᱤᱭᱟᱹ ᱠᱚ ᱵᱚᱸᱜᱟ ᱵᱩᱨᱩ ᱡᱟᱦᱟᱸ ᱥᱛᱷᱟᱱ ᱨᱮ ᱚᱱᱟ ᱥᱩᱱᱫᱨᱤᱠᱟᱨᱚᱱ ᱠᱚ ᱮᱢ ᱟᱠᱟᱫᱼᱟᱭ, ᱟᱨ ᱥᱟᱶᱛᱮ ᱚᱲᱟᱜ ᱢᱤᱫᱴᱤᱡ ᱵᱮᱱᱟᱣ ᱨᱮᱭᱟᱜ, ᱟᱫᱚ ᱚᱲᱟᱜ ᱫᱚ ᱚᱸᱰᱮ ᱫᱚ ᱵᱟᱞᱮ ᱵᱮᱱᱟᱣᱮᱜᱼᱟ, ᱟᱫᱚ ᱚᱲᱟᱜ ᱫᱚ ᱟᱹᱛᱩ ᱥᱩᱨ ᱞᱮ ᱵᱮᱱᱟᱣᱮᱜᱼᱟ᱾ ᱟᱫᱚ ᱚᱱᱟ ᱚᱲᱟᱜ ᱚᱱᱟᱛᱮ ᱵᱟᱞᱮ ᱵᱮᱱᱟᱣᱮᱜᱼᱟ, ᱦᱤᱡᱩᱜ ᱠᱟᱱ ᱫᱤᱱ ᱨᱮ ᱯᱟᱪᱮᱫ ᱟᱵᱚ ᱢᱟᱲᱟᱝ ᱚᱱᱠᱟ ᱦᱩᱭ ᱞᱮᱱ ᱨᱟᱡᱽ-ᱨᱟᱯᱟᱜ ᱞᱮᱠᱟ ᱠᱚ ᱮᱲᱮ ᱵᱚᱱᱟ, ᱪᱮ ᱟᱨᱚ ᱮᱴᱟᱜ ᱞᱮᱠᱟ ᱡᱟᱭᱜᱟ ᱠᱚ ᱫᱤᱠᱩ ᱡᱟᱹᱛᱤ ᱠᱚ ᱮᱲᱮ ᱵᱚᱱᱟ᱾ ᱟᱫᱚ ᱟᱵᱚ ᱫᱚ ᱵᱟᱵᱚ ᱮᱲᱮ ᱦᱚᱪᱚᱜᱼᱟ᱾ ᱟᱫᱚ ᱟᱵᱚᱣᱟᱜ ᱤᱭᱟᱹᱨᱮ ᱡᱟᱦᱟᱸ ᱛᱤᱱᱟᱹᱜ ᱵᱚᱸᱜᱟ ᱵᱩᱨᱩ ᱠᱚ ᱢᱮᱱᱟᱜ ᱠᱚᱣᱟ, ᱟᱵᱚ ᱩᱱᱠᱩ ᱢᱟᱱᱟᱣ ᱠᱚᱣᱟ ᱵᱚ᱾ ᱟᱫᱚ ᱚᱱᱟᱛᱮ ᱟᱞᱮ ᱛᱮᱦᱮᱧ ᱚᱱᱟ ᱢᱤᱫᱩᱱ ᱦᱩᱭᱱᱟ᱾ ᱚᱱᱟ ᱢᱤᱫᱩᱱ ᱯᱟᱥ ᱠᱟᱛᱮᱫ ᱟᱨ ᱢᱟᱹᱡᱷᱤ ᱜᱟᱶᱞᱟ ᱥᱩᱨ ᱥᱟᱺᱜᱤᱧ ᱞᱤᱧ ᱱᱮᱣᱛᱟ ᱵᱟᱨᱛᱮ ᱞᱮᱫ ᱠᱚᱣᱟ᱾ ᱟᱨ ᱚᱱᱟ ᱢᱟᱹᱡᱷᱤ ᱠᱚ ᱢᱮᱱ ᱠᱮᱜᱼᱟ, "ᱴᱷᱤᱠ ᱜᱮᱭᱟ, ᱱᱚᱰᱮ ᱫᱚ ᱚᱲᱟᱜ ᱵᱟᱵᱚ ᱵᱮᱱᱟᱣᱟ, ᱵᱚᱸᱜᱟ ᱵᱩᱨᱩ ᱜᱟᱲ ᱤᱭᱟᱹ ᱨᱮᱫᱚ ᱟᱵᱚ ᱫᱚ ᱟᱹᱛᱩ ᱚᱲᱟᱜ ᱨᱮᱵᱚ ᱵᱮᱱᱟᱣᱟ᱾" ᱟᱨ ᱚᱱᱟ ᱟᱪᱪᱷᱟ, ᱟᱪᱪᱷᱟ, ᱢᱟᱹᱡᱷᱤ ᱵᱟᱵᱟ᱾ ᱦᱚᱸ᱾ ᱡᱚᱠᱷᱚᱱ ᱥᱟᱹᱨᱟᱹᱭᱠᱮᱞᱟ ᱨᱟᱡᱟᱭ ᱤᱫᱤᱭᱮᱫ ᱠᱚᱣᱟ ᱵᱚᱸᱜᱟ ᱵᱩᱨᱩ, ᱩᱱ ᱫᱚ ᱱᱚᱝᱠᱟ ᱫᱷᱤᱨᱤ ᱵᱚᱸᱜᱟ ᱠᱚ ᱛᱟᱦᱮᱸᱭᱟ ᱥᱮ ᱱᱚᱝᱠᱟ ᱟᱨᱦᱚᱸ ᱱᱚᱝᱠᱟ ᱨᱩᱯ ᱵᱚᱸᱜᱟ ᱨᱮᱭᱟᱜ ᱚᱠᱟ ᱞᱮᱠᱟ ᱛᱟᱦᱮᱸ ᱠᱟᱱᱟ ᱚᱱᱟ ᱚᱠᱛᱚ ᱫᱚ? ᱚᱱᱟ ᱚᱠᱛᱚ ᱨᱮᱫᱚ ᱵᱚᱸᱜᱟ ᱚᱱᱠᱟ ᱠᱚ ᱛᱟᱦᱮᱸ ᱠᱟᱱᱟ, ᱡᱟᱦᱟᱸ ᱛᱤ ᱡᱟᱸᱜᱟ ᱢᱮᱫ ᱢᱩᱴᱷᱟᱹᱱ ᱢᱤᱫᱴᱤᱡ ᱱᱚᱝᱠᱟ ᱜᱮᱠᱚ ᱛᱟᱦᱮᱸ ᱠᱟᱱᱟ, ᱧᱮᱞᱚᱜ ᱟᱠᱚ ᱱᱩᱠᱩ ᱫᱚ ᱵᱚᱸᱜᱟ ᱠᱟᱱᱟ ᱠᱚ᱾ ᱟᱨ ᱱᱩᱠᱩ ᱫᱚ ᱵᱚᱸᱜᱟ ᱞᱮᱠᱟ ᱠᱚ ᱛᱟᱦᱮᱸ ᱠᱟᱱᱟ᱾ ᱟᱫᱚ ᱩᱱᱠᱩ ᱵᱚᱸᱜᱟ ᱱᱤᱛᱚᱜ ᱯᱟᱴᱱᱟ ᱨᱮ ᱢᱮᱱᱟᱜ ᱠᱚᱣᱟ᱾ ᱟᱨ ᱩᱱᱠᱩ ᱫᱚ ᱥᱟᱹᱨᱤ ᱱᱚᱝᱠᱟ ᱫᱷᱤᱨᱤ ᱥᱩᱢᱩᱝ ᱫᱚ ᱵᱟᱝ, ᱢᱟᱱᱮ ᱛᱤ ᱡᱟᱸᱜᱟ ᱢᱮᱫ ᱢᱩᱴᱷᱟᱹᱱ ᱱᱚᱝᱠᱟ ᱠᱚ ᱥᱟᱡᱟᱣ ᱠᱚ ᱛᱟᱦᱮᱸ ᱠᱟᱱᱟ᱾ ᱧᱮᱞᱚᱜ ᱟᱠᱚ ᱱᱩᱠᱩ ᱵᱚᱸᱜᱟ, ᱚᱱᱠᱟᱱ ᱵᱚᱸᱜᱟ ᱠᱚ ᱛᱟᱦᱮᱸ ᱠᱟᱱᱟ ᱤᱴᱟᱹ ᱯᱩᱠᱩᱨ ᱨᱮᱫᱚ᱾ ᱡᱟᱦᱟᱸ ᱱᱤᱛᱚᱜ ᱛᱮᱦᱮᱧ ᱜᱟᱯᱟ ᱪᱮ ᱵᱟᱝ ᱟᱵᱚ ᱱᱚᱣᱟ ᱟᱵᱚᱣᱟᱜ ᱡᱩᱜᱽ ᱨᱮ ᱱᱤᱛᱚᱜ ᱡᱟᱦᱟᱸ ᱵᱚᱸᱜᱟ ᱠᱚ ᱱᱚᱰᱮ ᱠᱚ ᱧᱟᱢ ᱟᱠᱟᱱᱟ, ᱱᱩᱠᱩ ᱠᱚ ᱪᱮᱫ ᱞᱮᱠᱟ ᱛᱮᱠᱚ ᱥᱚᱫᱚᱨ ᱞᱮᱱᱟ? ᱱᱩᱠᱩ ᱫᱚ ᱱᱤᱛᱚᱜ ᱡᱟᱦᱟᱸ ᱛᱤᱱᱟᱹᱜ ᱢᱮᱱᱟᱜ ᱠᱚᱣᱟ, ᱥᱮᱫᱟᱭ ᱤᱫᱤ ᱥᱟᱨᱮᱡ ᱠᱚ, ᱥᱟᱹᱨᱟᱹᱭᱠᱮᱞᱟ ᱨᱟᱡᱟᱭ ᱤᱫᱤ ᱟᱠᱟᱫ ᱠᱚ, ᱱᱤᱛᱚᱜ ᱫᱚ ᱚᱱᱠᱟ ᱫᱚ ᱟᱞᱮ ᱩᱱᱠᱩ ᱜᱮ ᱫᱮᱵᱽᱜᱩᱱ ᱧᱩᱛᱩᱢ ᱛᱮᱞᱮ ᱵᱚᱸᱜᱟ ᱠᱚᱣᱟ ᱟᱨ ᱞᱮ ᱢᱟᱱᱟᱣ ᱟᱠᱟᱫ ᱠᱚᱣᱟ᱾ ᱟᱹᱛᱩ ᱚᱲᱟᱜ ᱠᱚ ᱵᱟᱧᱪᱟᱣ ᱫᱚᱦᱚ ᱟᱠᱟᱫ ᱛᱟᱞᱮ, ᱢᱟᱱᱟᱣ ᱟᱠᱟᱫ ᱠᱚᱣᱟᱞᱮ᱾ ᱱᱤᱛᱚᱜ ᱦᱚᱸ ᱥᱟᱞᱮ ᱨᱮ ᱵᱟᱨ ᱫᱷᱟᱣ ᱞᱮ ᱵᱚᱸᱜᱟᱭᱟ᱾ ᱟᱨ ᱱᱤᱛᱚᱜ ᱩᱱᱠᱩ ᱵᱚᱸᱜᱟ ᱦᱟᱜ ᱟᱥᱤᱨᱵᱟᱫᱽ ᱛᱮ ᱟᱞᱮ ᱤᱴᱟᱹ ᱯᱩᱠᱩᱨ ᱱᱟᱯᱟᱭ ᱜᱮ ᱢᱮᱱᱟᱜ ᱞᱮᱭᱟ᱾ ᱟᱫᱚ ᱱᱤᱛᱚᱜ ᱫᱚ ᱫᱷᱤᱨᱤ ᱵᱚᱸᱜᱟ ᱜᱮ ᱢᱮᱱᱟᱜ ᱠᱚᱣᱟ, ᱩᱱᱠᱩ ᱜᱮᱞᱮ ᱵᱚᱸᱜᱟ ᱟᱠᱚ ᱠᱟᱱᱟ ᱱᱤᱛᱚᱜ ᱫᱚ᱾ ᱟᱹᱰᱤ ᱱᱟᱯᱟᱭ, ᱟᱹᱰᱤ ᱟᱹᱰᱤ᱾ ᱟᱫᱚ ᱟᱨᱦᱚᱸ ᱱᱚᱰᱮ ᱛᱮᱦᱮᱧ ᱡᱟᱭᱦᱳᱠ ᱟᱹᱰᱤ ᱱᱟᱯᱟᱭ ᱠᱟᱛᱷᱟ ᱵᱚᱸᱜᱟ ᱵᱩᱨᱩ ᱤᱫᱤ ᱠᱟᱛᱮ ᱛᱟᱵᱚᱱ ᱢᱟᱹᱡᱷᱤ ᱵᱟᱵᱟᱭ ᱞᱟᱹᱭᱟᱫ ᱵᱚᱱᱟ, ᱵᱟᱰᱟᱭ ᱠᱮᱜᱼᱟ ᱵᱚᱱ ᱱᱚᱣᱟ ᱥᱟᱹᱨᱤ ᱠᱟᱛᱷᱟ᱾ ᱟᱨ ᱚᱱᱠᱟ ᱢᱟ ᱠᱷᱟᱴᱚ ᱚᱠᱛᱚ ᱛᱮ ᱪᱮ ᱠᱚᱢ ᱥᱚᱢᱚᱭ ᱛᱮᱢᱟ ᱥᱟᱱᱟᱢ ᱠᱟᱛᱷᱟ ᱵᱟᱝ ᱜᱮ ᱞᱟᱹᱭ ᱵᱩᱴᱟᱹᱜᱚᱜᱼᱟ᱾ ᱛᱚᱵᱮ ᱡᱟᱦᱟᱸᱭ ᱠᱚ ᱱᱚᱣᱟ ᱨᱮᱭᱟᱜ ᱛᱩᱱᱠᱷᱤ ᱛᱚᱞᱟᱥ ᱪᱮ ᱱᱚᱣᱟ ᱨᱮᱭᱟᱜ ᱥᱟᱹᱨᱤᱭᱟᱹᱛ ᱠᱟᱛᱷᱟ ᱪᱮ ᱡᱟᱦᱟᱸ ᱥᱚᱛ ᱱᱚᱰᱮᱱᱟᱜ ᱢᱮᱱᱟᱜᱼᱟ ᱟᱨ ᱱᱚᱣᱟ ᱵᱚ ᱠᱷᱚᱡᱚᱜᱼᱟ, ᱮᱱᱠᱷᱟᱱ ᱢᱟ ᱱᱚᱰᱮ ᱡᱟᱦᱟᱸ ᱵᱚᱸᱜᱟ ᱵᱩᱨᱩ ᱪᱟᱞᱟᱜ ᱠᱟᱱᱟ, ᱥᱟᱱᱟᱢ ᱠᱚᱜᱮ ᱱᱚᱰᱮ ᱦᱮᱡ ᱠᱟᱛᱮᱫ ᱟᱵᱚᱨᱮᱱ ᱦᱚᱲ ᱠᱚ ᱟᱵᱚᱣᱟᱜ ᱞᱮᱠ ᱱᱮᱢᱟᱪᱟᱨ ᱡᱟᱦᱟᱸ ᱵᱚᱸᱜᱟ ᱵᱩᱨᱩ ᱨᱮᱭᱟᱜ ᱢᱮᱱᱟᱜᱼᱟ, ᱚᱱᱠᱟ ᱞᱮᱠᱟᱛᱮ ᱵᱚᱸᱜᱟ ᱵᱩᱨᱩ ᱪᱟᱞᱟᱜ ᱠᱟᱱ ᱜᱮᱭᱟ ᱟᱨ ᱥᱟᱱᱟᱢᱟᱜ ᱥᱚᱛᱚᱜ ᱠᱟᱱ ᱜᱮᱭᱟ᱾ ᱟᱨ ᱟᱵᱚᱨᱮᱱ ᱵᱚᱸᱜᱟ ᱵᱩᱨᱩ ᱵᱟᱰᱟᱭᱟᱵᱚᱱ ᱥᱮᱫᱟᱭ ᱠᱷᱚᱱ ᱟᱵᱚ ᱞᱟᱹᱜᱤᱫ ᱫᱚ ᱟᱹᱰᱤ ᱠᱚ ᱥᱤᱠᱷᱟᱹᱛᱟ ᱪᱮ ᱥᱚᱛ ᱠᱚ᱾ ᱟᱫᱚ ᱢᱟ ᱫᱩᱠ ᱢᱩᱦᱤᱢ ᱨᱮ ᱡᱟᱦᱟᱸᱭ ᱵᱚᱱ ᱧᱩᱨᱩᱜᱼᱟ, ᱮᱱᱠᱷᱟᱱ ᱱᱚᱰᱮ ᱦᱮᱡ ᱞᱮᱱᱠᱷᱟᱱ ᱟᱨ ᱡᱟᱦᱟᱸ ᱱᱮᱦᱚᱨ ᱞᱮᱱᱠᱷᱟᱱ, ᱨᱟᱜ ᱦᱚᱢᱚᱨ ᱞᱮᱱᱠᱷᱟᱱ, ᱫᱩᱠ ᱥᱚᱫᱚᱨ ᱞᱮᱱᱠᱷᱟᱱ, ᱱᱩᱠᱩ ᱵᱚᱸᱜᱟ ᱵᱩᱨᱩ ᱴᱷᱮᱱ ᱠᱷᱚᱱ ᱥᱟᱹᱨᱤᱜᱮ ᱚᱱᱟ ᱱᱟᱯᱟᱭᱚᱜᱼᱟ, ᱵᱩᱜᱤᱜᱼᱟ᱾ ᱟᱫᱚ ᱢᱟ ᱫᱤᱥᱚᱢ ᱨᱤᱱ ᱠᱚ ᱱᱚᱣᱟ ᱵᱟᱰᱟᱭ ᱠᱟᱛᱮᱫ ᱵᱚᱱ ᱢᱤᱫ ᱫᱷᱟᱣ ᱡᱮᱢᱚᱱ ᱱᱚᱣᱟ ᱤᱴᱟᱹ ᱯᱩᱠᱩᱨ ᱜᱚᱨᱟᱢ ᱛᱮ ᱟᱵᱚᱣᱟᱜ ᱱᱚᱣᱟ ᱵᱚᱸᱜᱟ ᱫᱷᱚᱨᱚᱢ ᱛᱷᱟᱱ ᱛᱮ ᱱᱤᱦᱟᱹᱛ ᱵᱚ ᱥᱮᱴᱮᱨᱚᱜ ᱢᱟ᱾ ᱛᱚᱵᱮ ᱮᱱᱟᱝ ᱜᱮ ᱱᱚᱣᱟ ᱨᱮᱭᱟᱜ ᱥᱟᱹᱨᱤᱭᱟᱹᱛ ᱠᱟᱛᱷᱟ ᱟᱨ ᱱᱚᱣᱟ ᱨᱮᱭᱟᱜ ᱥᱟᱹᱨᱤ, ᱵᱟᱝ ᱠᱚ ᱢᱮᱱᱟ, ᱢᱮᱫ ᱛᱮᱦᱚᱸ ᱵᱚ ᱧᱮᱞᱟ, ᱞᱩᱛᱩᱨ ᱛᱮᱦᱚᱸ ᱵᱚ ᱟᱸᱡᱚᱢᱟ ᱟᱨ ᱱᱚᱣᱟ ᱨᱮᱭᱟᱜ ᱥᱟᱱᱟᱢᱟᱜ ᱥᱟᱹᱨᱤᱭᱟᱹᱛ ᱵᱚ ᱵᱟᱰᱟᱭᱟ᱾ ᱟᱫᱚ ᱢᱟ ᱥᱟᱱᱟᱢ ᱠᱚ ᱱᱮᱦᱚᱨ ᱛᱟᱦᱮᱱᱟ ᱡᱮ ᱱᱚᱰᱮ ᱢᱟ ᱢᱤᱫ ᱫᱷᱟᱣ ᱵᱚ ᱥᱮᱴᱮᱨᱚᱜ ᱢᱟ ᱟᱨ ᱵᱚᱸᱜᱟ ᱵᱩᱨᱩ ᱠᱟᱛᱮᱫ ᱟᱵᱚᱣᱟᱜ ᱡᱤᱣᱤ ᱦᱚᱲᱢᱚ ᱨᱮ ᱪᱮᱫ ᱞᱮᱠᱟᱱ ᱫᱟᱲᱮ ᱧᱟᱢᱚᱜᱼᱟ ᱟᱨ ᱟᱵᱚᱣᱟᱜ ᱚᱠᱟ ᱞᱮᱠᱟ ᱵᱚᱸᱜᱟ ᱵᱩᱨᱩ ᱠᱚ ᱚᱣᱟᱨ ᱵᱚᱱᱟ, ᱚᱱᱟ ᱵᱚᱱ ᱵᱩᱡᱷᱟᱹᱣ ᱫᱟᱲᱮᱭᱟᱜᱼᱟ᱾ ᱟᱫᱚ ᱢᱟ ᱱᱚᱜᱼᱚ ᱱᱚᱝᱠᱟ ᱵᱟᱰᱟᱭ ᱠᱮᱜᱼᱟ ᱵᱚᱱ ᱵᱚᱸᱜᱟ ᱵᱩᱨᱩ ᱤᱫᱤ ᱠᱟᱛᱮ᱾ ᱟᱫᱚ ᱢᱟᱹᱡᱷᱤ ᱵᱟᱵᱟ, ᱱᱤᱛᱚᱜ ᱱᱚᱰᱮ ᱡᱟᱦᱟᱸ ᱟᱨᱚ ᱜᱟᱯᱟᱞᱢᱟᱨᱟᱣ ᱪᱟᱞᱟᱣᱮᱱ ᱛᱟᱵᱚᱱᱟ, ᱡᱮ ᱱᱚᱜᱼᱚᱭ ᱡᱚᱥ ᱚᱞᱪᱤᱠᱤ 2025 ᱤᱫᱤ ᱠᱟᱛᱮ, ᱟᱫᱚ ᱱᱚᱣᱟ ᱡᱚᱥ ᱚᱞᱪᱤᱠᱤ 2025 ᱡᱮ 2025 ᱡᱟᱦᱟᱸ ᱵᱚ ᱢᱮᱱᱮᱫ ᱫᱚ, ᱱᱚᱣᱟ ᱵᱟᱵᱚᱫ ᱛᱮ ᱛᱮᱦᱮᱧ ᱤᱴᱟᱹᱯᱩᱠᱩᱨ ᱜᱚᱨᱟᱢ ᱪᱮᱫ ᱮ ᱩᱭᱦᱟᱹᱨ ᱟᱠᱟᱫᱼᱟ? ᱱᱚᱣᱟ ᱵᱟᱨᱮ ᱛᱮᱫᱚ ᱤᱴᱟᱹᱯᱩᱠᱩᱨ ᱜᱚᱨᱟᱢᱮ ᱱᱚᱝᱠᱟᱭ ᱩᱭᱦᱟᱹᱨ ᱟᱠᱟᱫᱼᱟ ᱡᱮ ᱱᱚᱰᱮ ᱡᱟᱦᱟᱸ ᱛᱤᱱᱟᱹᱜ ᱚᱞᱪᱤᱠᱤ ᱠᱟᱹᱴᱤᱡ ᱠᱟᱹᱴᱤᱡ ᱜᱤᱫᱽᱨᱟᱹ ᱠᱚ ᱟᱨ ᱡᱟᱦᱟᱸ ᱠᱚ ᱯᱟᱲᱦᱟᱜᱼᱟ, ᱱᱤᱛᱚᱜ ᱢᱟᱪᱮᱫ ᱚᱱᱠᱟ ᱠᱚ ᱛᱟᱦᱮᱱ ᱢᱟ, ᱚᱞᱪᱤᱠᱤ ᱠᱚ ᱪᱮᱫ ᱟᱞᱮ ᱢᱟ, ᱟᱞᱮ ᱚᱱᱟᱨᱮ ᱜᱚᱲᱚ ᱢᱮᱱᱟᱜ ᱞᱮᱭᱟ, ᱟᱞᱮ ᱪᱮᱫᱚᱜᱼᱟ ᱟᱨ ᱪᱮᱫ ᱠᱟᱛᱮ ᱚᱞᱪᱤᱠᱤ ᱵᱚ ᱞᱟᱦᱟᱭᱟ, ᱚᱱᱟ ᱟᱹᱞᱤᱧᱟᱜ ᱩᱭᱦᱟᱹᱨ ᱫᱚ᱾ ᱟᱫᱚ ᱱᱤᱛᱚᱜ ᱢᱟᱹᱡᱷᱤ ᱵᱟᱵᱟ ᱧᱮᱞᱚᱜ ᱠᱟᱱᱟ ᱫᱤᱥᱚᱢ ᱨᱮ ᱟᱹᱰᱤ ᱟᱭᱢᱟ ᱜᱟᱶᱛᱟ ᱜᱮ ᱥᱮ ᱟᱵᱚᱨᱮᱱ ᱟᱭᱢᱟ ᱜᱟᱹᱠᱷᱩᱲᱤᱭᱟᱹ ᱵᱩᱫᱽᱫᱷᱤᱡᱤᱵᱤ ᱠᱚ ᱱᱚᱣᱟ ᱟᱵᱚᱣᱟᱜ ᱯᱟᱹᱨᱥᱤ ᱪᱮ ᱪᱤᱠᱤ, ᱡᱟᱹᱛᱤ, ᱫᱷᱚᱨᱚᱢ, ᱥᱟᱶᱛᱟ, ᱞᱮᱠ ᱱᱮᱢᱟᱪᱟᱨ ᱥᱟᱱᱟᱢᱟᱜ ᱤᱫᱤ ᱠᱟᱛᱮᱫ ᱜᱮ ᱫᱤᱥᱚᱢ ᱨᱮ ᱟᱹᱰᱤ ᱨᱤᱠᱤᱲ ᱢᱮᱱᱛᱮ ᱠᱚ ᱠᱟᱹᱢᱤ ᱠᱟᱱᱟ᱾ ᱢᱮᱱᱠᱷᱟᱱ ᱠᱤᱪᱷᱩ ᱜᱟᱱ ᱦᱚᱲ ᱟᱵᱚᱨᱮᱱ ᱜᱮ ᱱᱚᱣᱟ ᱛᱟᱞᱟᱨᱮ ᱡᱟᱸᱜᱮ ᱫᱟᱨᱟᱢ ᱞᱮᱠᱟ ᱛᱤᱸᱜᱩᱱ ᱠᱟᱱᱟ ᱠᱚ ᱟᱨ ᱱᱚᱣᱟ ᱟᱵᱚᱣᱟᱜ ᱜᱮ, ᱟᱵᱚᱨᱮᱱ ᱦᱚᱲ ᱜᱮ ᱠᱚ ᱵᱤᱨᱳᱫᱷᱮᱜᱼᱟ᱾ ᱟᱫᱚ ᱱᱚᱣᱟ ᱤᱫᱤ ᱠᱟᱛᱮᱫ ᱩᱱᱠᱩ ᱠᱚ ᱞᱟᱹᱜᱤᱫ ᱢᱤᱫ ᱵᱟᱨ ᱥᱟᱸᱫᱮᱥ ᱪᱮᱫ ᱮᱢᱟ? ᱚᱱᱟ ᱞᱟᱹᱜᱤᱫ ᱛᱮᱫᱚ ᱱᱚᱣᱟ ᱞᱤᱧ ᱮᱢᱟ ᱡᱮ ᱟᱵᱚᱨᱮᱱ ᱡᱟᱦᱟᱸ ᱟᱹᱫᱤᱢ ᱠᱚ ᱟᱵᱚ ᱵᱷᱤᱛᱤᱨ ᱨᱮ ᱡᱟᱦᱟᱸ ᱢᱮᱱᱟᱜ ᱠᱚᱣᱟ, ᱚᱞᱪᱤᱠᱤ ᱛᱮᱠᱚ ᱵᱤᱨᱩᱫᱟ, ᱩᱱᱠᱩ ᱫᱚ ᱟᱠᱚᱣᱟᱜ ᱵᱷᱚᱵᱤᱥᱥᱚᱛ ᱫᱚ ᱵᱟᱠᱚ ᱩᱭᱦᱟᱹᱨ ᱟᱠᱟᱫᱼᱟ᱾ ᱩᱱᱠᱩ ᱫᱚ ᱟᱠᱚᱣᱟᱜ ᱤᱭᱟᱹ ᱠᱚ ᱩᱭᱦᱟᱹᱨ ᱟᱠᱟᱫᱼᱟ, ᱪᱮᱫ ᱞᱤᱧ ᱢᱮᱱᱟ, ᱡᱟᱦᱟᱸ ᱞᱮᱠᱟᱛᱮ ᱟᱠᱚ ᱢᱟᱱᱮ ᱢᱚᱠᱟ ᱨᱮ ᱯᱷᱟᱭᱫᱟ ᱩᱴᱷᱟᱹᱣ ᱠᱚ ᱩᱭᱦᱟᱹᱨ ᱟᱠᱟᱫᱼᱟ ᱩᱱᱠᱩ ᱫᱚ᱾ ᱟᱵᱚ ᱢᱤᱫ ᱫᱤᱱ ᱚᱞᱪᱤᱠᱤ ᱞᱟᱦᱟ ᱞᱮᱱᱠᱷᱟᱱ ᱟᱵᱚᱨᱮᱱ ᱯᱟᱹᱴᱷᱩᱣᱟᱹ ᱜᱤᱫᱽᱨᱟᱹ, ᱟᱵᱚᱨᱮᱱ ᱦᱤᱡᱩᱜ ᱡᱮᱱᱟᱨᱮᱥᱚᱱ ᱪᱮᱫ ᱞᱮᱠᱟᱛᱮ ᱵᱚ ᱞᱟᱦᱟᱭᱟ ᱟᱨ ᱪᱮᱫ ᱞᱮᱠᱟᱛᱮ ᱟᱵᱚ ᱛᱮᱦᱮᱧ ᱵᱷᱟᱨᱚᱛ ᱥᱚᱨᱠᱟᱨ ᱵᱚ ᱢᱟᱱᱱᱚᱛᱟ ᱵᱚ ᱧᱟᱢ ᱦᱚᱪᱚᱭᱮᱭᱟ, ᱚᱱᱟ ᱫᱚ ᱩᱱᱠᱩ ᱫᱚ ᱵᱟᱠᱚ ᱩᱭᱦᱟᱹᱨ ᱟᱠᱟᱫᱼᱟ᱾ ᱩᱱᱠᱩ ᱫᱚ ᱟᱵᱚ ᱢᱟᱱᱮ ᱪᱮᱫ ᱞᱮᱠᱟᱛᱮ ᱟᱵᱚ ᱞᱟᱡ ᱵᱚ ᱟᱹᱥᱩᱞᱟ, ᱩᱱᱠᱩ ᱫᱚ ᱚᱱᱠᱟ ᱠᱚ ᱩᱭᱦᱟᱹᱨ ᱟᱠᱟᱫᱼᱟ᱾ ᱟᱫᱚ ᱚᱱᱟᱞᱤᱧ ᱢᱮᱱᱟ, ᱚᱱᱟ ᱫᱚ ᱡᱮ ᱟᱵᱚ ᱚᱞᱪᱤᱠᱤ ᱛᱮᱵᱚ ᱞᱟᱦᱟ ᱞᱮᱠᱷᱟᱱ ᱢᱤᱫ ᱫᱤᱱ ᱟᱵᱚ ᱱᱚᱠᱨᱤ ᱵᱚ ᱧᱟᱢᱟ, ᱪᱮ ᱟᱵᱚᱨᱮᱱ ᱜᱤᱫᱽᱨᱟᱹ ᱠᱚ ᱥᱮᱪᱮᱫᱚᱜᱼᱟ, ᱟᱵᱚᱨᱮᱱ ᱜᱤᱫᱽᱨᱟᱹ ᱟᱞᱜᱟ ᱛᱮᱠᱚ ᱯᱟᱲᱦᱟᱜᱼᱟ᱾ ᱟᱫᱚ ᱚᱞᱪᱤᱠᱤ ᱞᱟᱦᱟᱭᱟᱞᱮ, ᱟᱨ ᱚᱞᱪᱤᱠᱤ ᱞᱟᱦᱟ ᱨᱮᱭᱟᱜ ᱟᱹᱞᱤᱧᱟᱜ ᱵᱷᱚᱨᱯᱩᱨ ᱥᱚᱦᱭᱳᱜᱽ ᱛᱟᱦᱮᱱᱟ᱾ ᱟᱨ ᱡᱟᱹᱥᱛᱤ ᱪᱮᱫ ᱞᱤᱧ ᱢᱮᱱᱟ, ᱫᱤᱥᱚᱢ ᱦᱚᱲᱤᱧ, ᱵᱚᱭᱦᱟ ᱠᱚᱧ ᱱᱮᱦᱚᱨ ᱯᱮᱭᱟ, ᱚᱞᱪᱤᱠᱤ ᱞᱟᱦᱟᱭ ᱯᱮ᱾ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱚᱞᱪᱤᱠᱤ ᱚᱰᱚᱠ ᱟᱠᱟᱫᱼᱟᱭ, ᱚᱱᱟ ᱵᱚ ᱞᱟᱦᱟᱭᱟ᱾ ᱟᱨ ᱛᱮᱦᱮᱧ ᱚᱞᱪᱤᱠᱤ ᱞᱟᱦᱟᱭ ᱨᱮ ᱵᱟᱯᱮ ᱵᱟᱲᱟᱭᱟ ᱯᱟᱞᱮᱫ, ᱵᱟᱯᱮ ᱴᱷᱤᱠᱟᱹ ᱟᱠᱟᱫᱟ ᱯᱟᱞᱮᱫ, ᱥᱟᱹᱫᱷᱩ ᱥᱟᱢᱩ ᱢᱩᱨᱢᱩ ᱟᱹᱛᱩ ᱡᱷᱩᱢᱟᱹ ᱨᱤᱱᱤᱡ ᱠᱟᱱᱟᱭ᱾ ᱚᱞᱪᱤᱠᱤ ᱯᱟᱥᱱᱟᱣ ᱟᱠᱟᱫ ᱜᱚᱴᱟ ᱫᱤᱥᱚᱢ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱮ ᱫᱟᱬᱟ ᱟᱠᱟᱫᱼᱟ᱾ ᱩᱱᱤᱭᱟᱜ ᱧᱩᱛᱩᱢ ᱫᱚ ᱥᱟᱹᱫᱷᱩ ᱥᱟᱢᱩ ᱢᱩᱨᱢᱩ᱾ ᱟᱫᱚ ᱩᱱᱤ ᱥᱟᱹᱫᱷᱩ ᱥᱟᱢᱩ ᱢᱩᱨᱢᱩ ᱡᱟᱦᱟᱸ ᱚᱞᱪᱤᱠᱤ ᱯᱟᱥᱱᱟᱣ ᱟᱠᱟᱫᱼᱟᱭ, ᱛᱮᱦᱮᱧ ᱩᱱᱤ ᱦᱚᱸᱭ ᱵᱚᱸᱜᱟ ᱛᱟᱞᱟ ᱟᱠᱟᱱᱟ᱾ ᱟᱫᱚ ᱱᱤᱛᱚᱜ ᱡᱟᱦᱟᱸ ᱟᱵᱚᱨᱮᱱ ᱢᱟᱪᱮᱫ ᱠᱚ ᱚᱞᱪᱤᱠᱤ ᱠᱚ ᱞᱟᱦᱟᱭᱮᱫᱼᱟ, ᱛᱮᱦᱮᱧ ᱩᱱᱠᱩᱣᱟᱜ ᱠᱟᱛᱷᱟ ᱟᱸᱡᱚᱢ ᱢᱟ, ᱚᱞᱪᱤᱠᱤ ᱞᱟᱦᱟᱭ ᱢᱟ, ᱤᱱᱟᱹᱜ ᱢᱮᱱ ᱠᱟᱛᱮ ᱢᱮᱱ ᱠᱮᱫ ᱞᱤᱧ ᱢᱩᱪᱟᱹᱫᱮᱜᱼᱟ᱾ ᱟᱹᱰᱤ ᱟᱹᱰᱤ ᱥᱟᱨᱦᱟᱣ ᱢᱟᱹᱡᱷᱤ ᱵᱟᱵᱟ, ᱟᱹᱵᱤᱱ ᱟᱹᱰᱤ ᱠᱚᱢ ᱚᱠᱛᱚ ᱨᱮ ᱪᱮ ᱠᱷᱟᱴᱚ ᱥᱚᱢᱚᱭ ᱨᱮ ᱟᱹᱵᱤᱱᱟᱜ ᱫᱟᱢᱟᱱᱟᱜ ᱠᱟᱛᱷᱟ ᱵᱤᱱ ᱞᱟᱹᱭ ᱥᱚᱫᱚᱨ ᱠᱮᱫᱼᱟ ᱫᱤᱥᱚᱢ ᱦᱚᱲ ᱠᱚ ᱞᱟᱹᱜᱤᱫ, ᱱᱚᱣᱟ ᱥᱟᱨᱱᱟ ST channel ᱯᱟᱦᱴᱟ ᱥᱮᱫ ᱠᱷᱚᱱᱟᱜ ᱟᱨ ᱟᱹᱫᱤᱢ ᱥᱮᱪᱮᱫ ᱪᱤᱨᱜᱟᱹᱞ ᱥᱟᱸᱫᱮᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱞᱮ ᱪᱟᱞ ᱟᱹᱵᱤᱱ ᱠᱟᱱᱟ ᱟᱨ ᱥᱟᱶᱛᱮ ᱜᱩᱱ ᱢᱟᱱᱟᱣ ᱞᱟᱥᱟᱬᱦᱮᱫ ᱡᱚᱦᱟᱨ᱾